ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱫᱚ ᱢᱤᱫ ᱢᱟᱹᱱᱟᱱ ᱜᱚᱢᱠᱮ ᱥᱟᱶ ᱤᱧ ᱩᱯᱨᱩᱢ ᱵᱚᱱᱟ᱾ ᱟᱫᱚ ᱩᱱᱤ ᱜᱚᱢᱠᱮ ᱫᱚᱭ ᱦᱩᱭᱩᱜ ᱠᱟᱱᱟ, ᱵᱟᱝᱟ, ᱤᱧ ᱫᱚ ᱵᱟᱹᱧ ᱢᱮᱱᱟ, ᱟᱭᱟᱜ ᱢᱚᱪᱟ ᱠᱷᱚᱱ ᱜᱮ ᱟᱭᱟᱜ ᱩᱯᱨᱩᱢ ᱫᱚᱵᱚ ᱟᱸᱡᱚᱢᱟ ᱟᱨ ᱢᱤᱫ ᱵᱟᱨ ᱠᱟᱛᱷᱟ ᱵᱚ ᱠᱩᱞᱤᱭᱮᱭᱟ᱾ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱪᱪᱷᱟ, ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ ᱫᱚ, ᱤᱧ ᱫᱚ ᱚᱱᱚᱱᱛᱚ ᱠᱤᱥᱠᱩ ᱠᱟᱹᱱᱟᱹᱧ᱾ ᱚᱞ ᱤᱛᱩᱱ ᱨᱮᱱ ᱯᱷᱟᱣᱩᱱᱰᱟᱨ ᱠᱟᱹᱱᱟᱹᱧ, ᱥᱟᱶᱛᱮ ᱢᱤᱫᱴᱤᱡ ᱚᱱᱴᱟᱨᱯᱨᱮᱱᱚᱨ ᱠᱟᱹᱱᱟᱹᱧ, ᱥᱴᱟᱨᱴᱟᱯ ᱠᱟᱹᱱᱟᱹᱧ, ᱮᱡᱮᱱᱥᱤ ᱳᱱᱟᱨ ᱠᱟᱹᱱᱟᱹᱧ᱾ ᱟᱪᱪᱷᱟ, ᱛᱮᱦᱮᱧ ᱟᱵᱚ ᱥᱟᱱᱛᱟᱲ ᱠᱚ ᱧᱮᱞᱚᱜ ᱠᱟᱱᱟ, ᱥᱩᱫᱷᱩ ᱱᱚᱜᱼᱚᱭ ᱠᱷᱚᱭᱮᱨ ᱯᱟᱦᱟᱲᱤ, ᱯᱟᱴᱟᱵᱤᱸᱫᱟᱹ, ᱞᱩᱜᱩ ᱵᱩᱨᱩ, ᱱᱚᱜᱼᱚ ᱱᱚᱝᱠᱟᱱ ᱡᱟᱭᱜᱟ ᱠᱚᱨᱮ ᱜᱮ ᱵᱤᱡᱽᱱᱮᱥ ᱨᱮᱱᱟᱜ ᱢᱳᱴᱤᱵᱷ, ᱚᱱᱟ ᱵᱮᱜᱚᱨ ᱫᱚ ᱥᱮ ᱟᱨᱦᱚᱸ ᱟᱫᱟᱨᱥ ᱫᱤᱱ ᱠᱚᱨᱮ ᱫᱚ ᱵᱤᱡᱽᱱᱮᱥ ᱨᱮᱱᱟᱜ ᱠᱳᱱᱳ ᱢᱳᱴᱤᱵᱷ ᱵᱟᱝ ᱧᱮᱞᱚᱜ ᱠᱟᱱ ᱛᱟᱠᱚᱣᱟ᱾ ᱱᱚᱜᱼᱚ ᱱᱚᱣᱟ ᱵᱟᱠᱷᱨᱟ ᱟᱢ ᱪᱮᱫ ᱮᱢ ᱢᱮᱱᱟ? ᱴᱷᱤᱠ, ᱴᱷᱤᱠ᱾ ᱛᱚ ᱯᱳᱭᱞᱳ ᱱᱚᱣᱟ ᱠᱚᱥᱪᱮᱱ ᱨᱮᱱᱟᱜ ᱟᱱᱥᱟᱨ ᱮᱢ ᱞᱟᱦᱟ, ᱡᱚᱛᱚ ᱠᱷᱚᱱ ᱱᱤᱛᱚᱜ ᱡᱟᱦᱟᱸ ᱤᱢᱯᱚᱨᱴᱮᱱᱴ ᱤᱥᱩ ᱠᱟᱱᱟ, ᱚᱱᱟ ᱤᱥᱩ ᱵᱟᱝ ᱞᱟᱹᱭ ᱠᱟᱛᱮ ᱫᱚ ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱟᱪᱪᱷᱟ᱾ ᱚᱱᱟ ᱫᱚ ᱦᱩᱭᱩᱜ ᱠᱟᱱᱟ, ᱡᱚᱛᱚ ᱦᱚᱲ ᱜᱮᱵᱚᱱ ᱵᱟᱲᱟᱭᱟ ᱡᱮ ᱨᱟᱢᱯᱩᱨ ᱦᱟᱴ ᱨᱮ ᱠᱩᱭᱰᱤ ᱢᱤᱨᱩ ᱠᱤᱥᱠᱩ ᱥᱟᱞᱟᱜ ᱪᱮᱫ ᱦᱩᱭ ᱠᱟᱱᱟ, ᱦᱮᱸ ᱥᱮ? ᱱᱤᱛ ᱫᱷᱟᱹᱵᱤᱡ ᱛᱮ ᱩᱱᱤ ᱡᱟᱥᱴᱤᱥ ᱟᱹᱣᱨᱤ ᱧᱟᱢᱟᱭ᱾ ᱟᱪᱪᱷᱟ᱾ ᱛᱚ ᱱᱚᱜᱼᱚᱭ ᱡᱮ ᱡᱟᱦᱟᱸ ᱛᱤᱱᱟᱹᱜ ᱠᱷᱚᱭᱮᱨᱯᱟᱲᱤ ᱥᱤᱫᱩ ᱠᱟᱹᱱᱦᱩ ᱩᱭᱦᱟᱹᱨ ᱧᱩᱢ ᱵᱟᱹᱭᱥᱤ ᱯᱚᱨᱚᱵᱽ ᱨᱮᱵᱚᱱ ᱦᱮᱡ ᱟᱠᱟᱱ ᱨᱮᱦᱚᱸ, ᱚᱱᱟ ᱵᱟᱝᱵᱚᱱ ᱦᱤᱲᱤᱧ ᱢᱟ᱾ ᱱᱚᱜᱼᱚᱭ ᱡᱮ ᱩᱱᱟᱹᱜ ᱮᱱᱮᱡ ᱥᱮᱨᱮᱧ ᱵᱷᱤᱛᱤᱨ ᱨᱮ ᱚᱱᱟ ᱵᱟᱵᱚᱱ ᱩᱭᱦᱟᱹᱨ ᱢᱟ, ᱵᱟᱵᱚᱱ ᱦᱤᱲᱤᱧ ᱢᱟ ᱡᱮ ᱠᱩᱭᱰᱤ ᱢᱤᱨᱩ ᱡᱟᱥᱴᱤᱥ ᱵᱟᱭ ᱧᱟᱢ ᱟᱠᱟᱫᱟ᱾ ᱟᱪᱪᱷᱟ᱾ ᱛᱚ ᱱᱩᱭ ᱡᱟᱥᱴᱤᱥ ᱧᱟᱢ ᱞᱟᱹᱜᱤᱫ ᱡᱟᱦᱟᱸ ᱛᱤᱱᱟᱹᱜ ᱡᱤᱱᱤᱥ ᱠᱚᱨᱟᱣ ᱞᱟᱜᱟᱣ ᱵᱚᱱᱟ, ᱯᱨᱚᱴᱮᱥᱴ ᱥᱮ ᱰᱟᱦᱟᱨ ᱨᱮ ᱟᱬᱜᱚ ᱠᱟᱛᱮ ᱥᱮ ᱡᱟᱦᱟᱸ ᱠᱷᱚᱱᱟᱜ ᱜᱮ ᱞᱟᱜᱟᱣ ᱵᱚᱱᱟ, ᱚᱱᱟ ᱫᱚ ᱟᱵᱚ ᱠᱚᱨᱟᱣ ᱛᱮᱜᱮ ᱦᱩᱭ ᱟᱵᱚᱱᱟ᱾ ᱚᱱᱟ ᱡᱚᱛᱚ ᱫᱤᱱ ᱡᱟᱥᱴᱤᱥ ᱵᱟᱭ ᱧᱟᱢ ᱮᱫᱟ, ᱛᱚᱛᱚ ᱫᱤᱱ ᱫᱚ ᱱᱚᱣᱟ ᱞᱟᱹᱲᱦᱟᱹᱭ ᱫᱚ ᱪᱟᱞᱟᱜ ᱛᱟᱵᱚᱱ ᱜᱮᱭᱟ᱾ ᱟᱨ ᱟᱢᱟᱜ ᱡᱟᱦᱟᱸ ᱠᱚᱥᱪᱮᱱ ᱮᱢ ᱞᱟᱹᱭ ᱠᱮᱫᱟ, ᱚᱱᱟ ᱫᱚ ᱟᱹᱰᱤ ᱱᱟᱯᱟᱭ ᱠᱚᱥᱪᱮᱱ ᱠᱟᱱᱟ᱾ ᱤᱧ ᱦᱚᱸ ᱟᱹᱰᱤ ᱫᱤᱱ ᱫᱷᱚᱨᱮ ᱱᱚᱣᱟ ᱜᱤᱧ ᱩᱭᱦᱟᱹᱨ ᱵᱟᱲᱟᱭᱮᱫ ᱛᱟᱦᱮᱱᱟ ᱡᱮ ᱟᱵᱚ ᱥᱟᱱᱛᱟᱲ ᱠᱚ ᱱᱚᱜᱼᱚᱭ ᱡᱮ ᱤᱧ ᱩᱱᱟᱹᱜ ᱵᱤᱡᱽᱱᱮᱥ ᱨᱮᱱᱟᱜ ᱠᱟᱛᱷᱟᱧ ᱞᱟᱹᱭᱟ, ᱮᱱᱛᱮ ᱨᱮᱦᱚᱸ ᱪᱮᱫᱟᱜ ᱯᱟᱴᱟᱵᱤᱸᱫᱟᱹ, ᱠᱷᱚᱭᱮᱨ ᱯᱟᱦᱟᱲᱤ, ᱞᱩᱜᱩ ᱵᱩᱨᱩ, ᱵᱩᱨᱩ ᱵᱚᱸᱜᱟ, ᱱᱚᱣᱟ ᱠᱚ ᱦᱮᱡ ᱞᱮᱠᱷᱟᱱ ᱜᱮ ᱥᱩᱫᱷᱩ ᱡᱟᱦᱟᱱᱟᱜ ᱜᱮ ᱵᱤᱡᱽᱱᱮᱥ ᱠᱚᱨᱟᱣ ᱵᱚᱱᱟ, ᱵᱩᱡᱷᱟᱹᱣ ᱵᱚᱱᱟ, ᱦᱮᱸ ᱥᱮ? ᱚᱠᱚᱭ ᱠᱚᱫᱚ ᱞᱩᱜᱽᱲᱤᱡ, ᱚᱠᱚᱭ ᱠᱚᱫᱚ ᱯᱤᱴᱷᱟᱹ, ᱚᱠᱚᱭ ᱠᱚᱫᱚ ᱡᱤᱞᱟᱹᱯᱤ, ᱱᱟᱱᱟ ᱦᱩᱱᱟᱹᱨ ᱵᱤᱡᱽᱱᱮᱥ ᱠᱚᱨᱟᱣ ᱵᱚᱱᱟ᱾ ᱢᱮᱱᱠᱷᱟᱱ ᱱᱚᱣᱟ ᱵᱟᱨᱥᱤᱧ ᱯᱚᱨᱚᱵᱽ ᱯᱚᱨᱮ ᱫᱚ ᱟᱨᱚ ᱡᱮ ᱠᱮ ᱥᱮ ᱚᱲᱟᱜ ᱨᱮᱵᱚᱱ ᱫᱩᱲᱩᱵ ᱟᱵᱚᱱ, ᱦᱮᱸ ᱥᱮ? ᱵᱟᱹᱠᱤ ᱫᱤᱱ ᱫᱚ ᱪᱮᱫᱟᱜ ᱵᱤᱡᱽᱱᱮᱥ ᱠᱚᱨᱟᱣ ᱵᱟᱝ ᱢᱚᱱᱮ ᱟᱵᱚᱱᱟ? ᱛᱚ ᱱᱚᱣᱟ ᱤᱧ ᱦᱚᱸ ᱛᱩᱱᱠᱷᱤ ᱛᱚᱞᱟᱥ ᱠᱟᱛᱮᱧ ᱧᱮᱞ ᱠᱮᱫᱟ, ᱨᱤᱥᱟᱨᱪ ᱠᱟᱛᱮᱧ ᱧᱮᱞ ᱠᱮᱫᱟ᱾ ᱯᱳᱭᱞᱳ ᱫᱚ ᱦᱩᱭᱩᱜ ᱠᱟᱱᱟ, ᱟᱵᱚ ᱢᱟᱱᱮ ᱩᱱᱟᱹᱜ ᱵᱚᱱ, ᱪᱮᱫ ᱤᱧ ᱞᱟᱹᱭᱟ, ᱯᱳᱭᱞᱳ ᱫᱚ ᱱᱚᱣᱟ ᱠᱟᱱᱟ ᱡᱮ ᱟᱵᱚ ᱵᱟᱵᱚᱱ ᱵᱟᱲᱟᱭᱟ ᱡᱮ ᱱᱚᱣᱟ ᱠᱚ ᱯᱚᱨᱚᱵᱽ ᱵᱟᱦᱨᱮ ᱨᱮᱦᱚᱸ ᱠᱟᱥᱴᱚᱢᱟᱨ ᱢᱮᱱᱟᱜ ᱠᱚᱣᱟ, ᱦᱮᱸ ᱥᱮ? ᱟᱹᱰᱤ ᱦᱚᱲ ᱵᱚᱱ ᱢᱚᱱᱮᱭᱟ ᱡᱮ ᱯᱚᱨᱚᱵᱽ ᱯᱟᱛᱟ ᱠᱚᱨᱮ ᱠᱟᱥᱴᱚᱢᱟᱨ ᱢᱮᱱᱟᱜ ᱠᱚᱣᱟ, ᱱᱚᱣᱟ ᱠᱚᱨᱮ ᱜᱮ ᱟᱹᱠᱷᱨᱤᱧᱚᱜᱼᱟ, ᱮᱴᱟᱜ ᱠᱚᱨᱮ ᱫᱚ ᱵᱟᱝ ᱟᱹᱠᱷᱨᱤᱧᱚᱜᱼᱟ᱾ ᱟᱪᱪᱷᱟ᱾ ᱢᱮᱱᱠᱷᱟᱱ ᱜᱚᱢᱠᱮ ᱚᱱᱠᱟ ᱫᱚ ᱵᱟᱝ᱾ ᱛᱮᱦᱮᱧ ᱟᱵᱚ ᱵᱚᱱ ᱧᱮᱞ ᱧᱟᱢ ᱮᱫᱟ ᱤᱱᱴᱟᱨᱱᱮᱴ ᱨᱮᱵᱷᱩᱞᱩᱥᱚᱱ ᱦᱮᱡ ᱮᱱᱟ, ᱚᱱᱟ ᱛᱟᱭᱚᱢ ᱦᱩᱭᱩᱜ ᱠᱟᱱᱟ AI ᱦᱮᱡ ᱮᱱᱟ᱾ ᱛᱚ ᱠᱟᱥᱴᱚᱢᱟᱨ ᱠᱚᱫᱚ they are on social media platform, Facebook, Instagram, WhatsApp, Amazon, Flipkart, ᱡᱚᱛᱚ ᱠᱚᱨᱮ ᱜᱮ ᱢᱮᱱᱟᱜ ᱠᱚᱣᱟ᱾ ᱠᱟᱥᱴᱚᱢᱟᱨ ᱫᱚ ᱛᱟᱺᱜᱤ ᱛᱟᱲᱟᱜ ᱨᱮ ᱢᱮᱱᱟᱜ ᱠᱚᱣᱟ ᱡᱮ ᱱᱟᱣᱟ ᱚᱛᱷᱮᱱᱴᱤᱠ ᱡᱤᱱᱤᱥ ᱛᱤᱥ ᱦᱤᱡᱩᱜᱼᱟ, ᱚᱱᱟ ᱟᱞᱮ ᱞᱮ ᱦᱟᱛᱟᱣᱟᱞᱮ᱾ ᱟᱪᱪᱷᱟ, ᱱᱚᱝᱠᱟ ᱫᱚ ᱵᱟᱝ ᱠᱟᱱᱟ ᱡᱮ ᱥᱩᱫᱷᱩ ᱵᱩᱨᱩ ᱵᱚᱸᱜᱟ, ᱞᱩᱜᱩ ᱵᱩᱨᱩ ᱥᱮ ᱠᱷᱚᱭᱮᱨᱵᱟᱲᱤ ᱯᱚᱨᱚᱵᱽ ᱠᱚᱨᱮ ᱜᱮ ᱥᱩᱫᱷᱩ ᱠᱟᱥᱴᱚᱢᱟᱨ ᱠᱚ ᱛᱟᱦᱮᱱᱟ, ᱚᱱᱠᱟ ᱫᱚ ᱚᱸᱰᱮ ᱫᱚ ᱞᱤᱢᱤᱴᱮᱰ ᱵᱟᱹᱱᱩᱜ ᱠᱚᱣᱟ᱾ ᱟᱨᱦᱚᱸ ᱢᱤᱫᱴᱟᱝ ᱢᱤᱥᱠᱚᱱᱥᱮᱯᱥᱚᱱ ᱢᱮᱱᱟᱜ ᱛᱟᱵᱚᱱᱟ ᱡᱮ ᱟᱹᱰᱤ ᱵᱟᱨ ᱚᱱᱠᱟ ᱦᱚᱲᱤᱧ ᱧᱮᱞ ᱵᱟᱲᱟ ᱟᱠᱟᱫ ᱠᱚᱣᱟ ᱡᱮ ᱟᱵᱚ ᱥᱟᱱᱛᱟᱲ ᱵᱚᱱ ᱵᱤᱡᱽᱱᱮᱥ ᱞᱮᱱᱠᱷᱟᱱ ᱟᱵᱚ ᱴᱷᱮᱱ ᱠᱷᱚᱱᱟᱜ ᱫᱚ ᱦᱚᱲ ᱚᱠᱚᱭ ᱦᱚᱸ ᱵᱟᱝ ᱠᱚ ᱦᱟᱛᱟᱣ ᱛᱟᱵᱚᱱᱟ᱾ ᱦᱚᱸ᱾ ᱢᱮᱱᱠᱷᱟᱱ ᱱᱚᱣᱟ ᱫᱚ ᱮᱠᱫᱚᱢ ᱜᱮ ᱵᱷᱩᱞ ᱥᱮ ᱢᱤᱥᱠᱚᱱᱥᱮᱯᱥᱚᱱ ᱠᱟᱱᱟ ᱜᱚᱢᱠᱮ, ᱚᱱᱠᱟ ᱫᱚ ᱵᱟᱝ ᱠᱟᱱᱟ, ᱦᱮᱸ ᱥᱮ? ᱟᱪᱪᱷᱟ᱾ ᱤᱧ ᱵᱤᱡᱽᱱᱮᱥ ᱯᱟᱨᱯᱟᱥ ᱛᱮ ᱤᱧ ᱜᱚᱴᱟ ᱫᱤᱥᱚᱢ ᱫᱩᱱᱤᱭᱟᱹᱧ ᱫᱟᱬᱟᱱ ᱠᱟᱱᱟ, ᱫᱤᱠᱩ ᱡᱚᱛᱚ ᱦᱚᱲ ᱥᱟᱶ ᱛᱮᱜᱮᱧ ᱧᱟᱯᱟᱢ ᱠᱟᱱᱟ, ᱢᱮᱱᱠᱷᱟᱱ ᱛᱤᱥ ᱦᱚᱸ ᱤᱧ ᱫᱚ ᱱᱚᱝᱠᱟ ᱵᱟᱝ ᱠᱚ ᱰᱤᱥᱨᱮᱥᱯᱮᱠᱴ ᱠᱟᱹᱫᱤᱧᱟ ᱱᱤᱛ ᱫᱷᱟᱹᱵᱤᱡ ᱛᱮ ᱡᱮ ᱟᱢ ᱫᱚ ᱥᱟᱱᱛᱟᱲ ᱮᱱᱴᱟᱨᱯᱨᱮᱱᱚᱨ ᱠᱟᱱᱟᱢ ᱥᱮ ᱥᱟᱱᱛᱟᱲ ᱥᱴᱟᱨᱴᱟᱯ ᱠᱟᱱᱟᱢ, ᱟᱢ ᱚᱱᱟ ᱠᱷᱟᱹᱛᱤᱨ ᱛᱮ ᱟᱢ ᱫᱚ ᱵᱟᱝᱞᱮ ᱱᱚᱰᱮ ᱫᱟᱣ ᱵᱟᱞᱮ ᱮᱢᱟᱢᱟ ᱥᱮ ᱪᱮᱫ ᱵᱟᱞᱮ ᱮᱢᱟᱢᱟ, ᱚᱱᱠᱟ ᱫᱚ ᱱᱤᱛ ᱫᱷᱟᱹᱵᱤᱡ ᱛᱮ ᱤᱧ ᱥᱟᱶᱛᱮ ᱵᱟᱝ ᱦᱩᱭ ᱠᱟᱱᱟ᱾ ᱟᱨ ᱟᱯᱮ ᱥᱟᱶᱛᱮ ᱦᱚᱸ ᱱᱚᱝᱠᱟ ᱫᱚ ᱵᱟᱝ ᱦᱩᱭᱩᱜᱼᱟ᱾ ᱵᱤᱡᱽᱱᱮᱥ ᱫᱚ ᱵᱤᱡᱽᱱᱮᱥ ᱜᱮ ᱠᱟᱱᱟ, ᱵᱤᱡᱽᱱᱮᱥ ᱨᱮᱫᱚ ᱚᱸᱰᱮ ᱫᱚ ᱫᱷᱚᱨᱚᱢ ᱥᱮ ᱡᱟᱹᱛᱤ ᱪᱮᱫ ᱦᱚᱸ ᱵᱟᱝ ᱠᱚ ᱧᱮᱞᱟ᱾ ᱛᱮᱦᱮᱧ ᱱᱚᱣᱟ ᱵᱷᱤᱰᱤᱭᱳ ᱡᱟᱦᱟᱸᱭ ᱠᱚ ᱧᱮᱞ ᱮᱫᱟ ᱩᱱᱠᱩ ᱠᱚ ᱥᱮ ᱟᱜᱟᱢ ᱡᱩᱣᱟᱹᱱ ᱠᱚ ᱪᱮᱫ ᱢᱮᱥᱮᱡᱽ ᱮᱢ ᱵᱩᱡᱷᱟᱹᱣ ᱢᱮᱭᱟ ᱱᱚᱰᱮ ᱠᱷᱚᱱᱟᱜ? ᱛᱚ ᱢᱮᱥᱮᱡᱽ ᱫᱚ ᱤᱧ ᱫᱚ ᱵᱚᱭᱦᱟ ᱱᱚᱣᱟ ᱜᱤᱧ ᱞᱟᱹᱭᱟ, ᱤᱧ ᱫᱚ ᱡᱮᱦᱮᱛᱩ ᱢᱤᱫᱴᱟᱝ ᱮᱱᱴᱟᱨᱯᱨᱮᱱᱚᱨ ᱠᱟᱹᱱᱟᱹᱧ, ᱦᱮᱸ᱾ ᱤᱧ ᱫᱚ ᱦᱟᱱᱟ ᱱᱚᱣᱟ ᱮᱴᱟᱜ ᱠᱤᱪᱷᱩ ᱫᱚ ᱵᱟᱹᱧ ᱞᱟᱹᱭᱟ, ᱤᱧ ᱫᱚ ᱱᱚᱣᱟ ᱜᱤᱧ ᱞᱟᱹᱭᱟ ᱡᱮ ᱥᱮᱪᱮᱫᱚᱜ ᱛᱟᱵᱚᱱ ᱯᱮ, ᱥᱮᱪᱮᱫ ᱠᱟᱛᱮ ᱵᱤᱡᱽᱱᱮᱥ ᱥᱮᱫ ᱦᱤᱡᱩᱜ ᱛᱟᱵᱚᱱ ᱯᱮ, ᱥᱴᱟᱨᱴᱟᱯ ᱛᱟᱵᱚᱱ ᱯᱮ, ᱥᱟᱶᱛᱮ ᱮᱱᱴᱟᱨᱯᱨᱮᱱᱚᱨ ᱵᱚᱱ ᱵᱮᱱᱟᱜ ᱛᱟᱵᱚᱱ ᱯᱮ, ᱟᱨ ᱱᱚᱝᱠᱟ ᱠᱟᱛᱮ ᱜᱮ ᱥᱟᱱᱛᱟᱲ ᱤᱠᱳᱱᱚᱢᱤ ᱟᱹᱰᱤ ᱵᱚᱱ ᱰᱮᱵᱷᱞᱚᱯ ᱢᱟ᱾ ᱟᱪᱪᱷᱟ, ᱜᱚᱢᱠᱮ, ᱟᱭᱢᱟ ᱥᱟᱨᱦᱟᱣ, ᱡᱚᱦᱟᱨ ᱜᱮ᱾ ᱦᱮᱸ, ᱟᱭᱢᱟ ᱟᱭᱢᱟ ᱥᱟᱨᱦᱟᱣ, ᱡᱚᱦᱟᱨ᱾